ᱟᱹᱫᱤᱵᱟᱹᱥᱤ ᱥᱮᱸᱜᱮᱞ ᱟᱵᱷᱤᱭᱟᱱ ᱡᱤᱛᱠᱟᱹᱨ, ᱡᱤᱛᱠᱟᱹᱨ᱾ ᱡᱤᱣᱤᱫ ᱵᱚᱸᱜᱟ ᱥᱟᱞᱠᱷᱟᱱ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱣᱤᱫ ᱵᱚᱸᱜᱟ ᱥᱟᱞᱠᱷᱟᱱ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ आदिवासी स्वशासन व्यवस्था में सुधार करना होगा। करना होगा, करना होगा। आदिवासी एकता जिंदाबाद। जिंदाबाद, जिंदाबाद। स्वशासन व्यवस्था में सुधार लाना होगा। वंश परंपरागत माझी परगना गद्दी छोड़ो। गद्दी छोड़ो, गद्दी छोड़ो। वंश परंपरागत माझी परगना गद्दी छोड़ो। गद्दी छोड़ो, गद्दी छोड़ो। वंश परंपरागत माझी परगना सुधर जाओ। मुर्दाबाद, मुर्दाबाद, मुर्दाबाद। माझी संगठन के प्रमंडल अध्यक्ष भीम प्रसाद मंडल मुर्दाबाद। मुर्दाबाद, मुर्दाबाद। 15/4/2023 ᱦᱤᱞᱳᱜ ᱥᱟᱦᱮᱵᱽᱜᱚᱸᱡᱽ ᱡᱤᱞᱟᱹ ᱵᱟᱨᱦᱟᱨᱣᱟ ᱯᱨᱚᱠᱷᱚᱸᱰ ᱫᱩᱨᱜᱟᱯᱩᱨ ᱟᱛᱳ ᱨᱮ ᱢᱟᱹᱡᱷᱤ ᱥᱚᱝᱜᱚᱴᱷᱚᱱ ᱨᱮᱱ ᱯᱨᱚᱢᱚᱱᱰᱚᱞ ᱚᱫᱷᱭᱚᱠᱥ, ᱡᱟᱦᱟᱸ ᱫᱚ ᱵᱷᱤᱢ ᱯᱨᱚᱥᱟᱫᱽ ᱢᱚᱱᱰᱚᱞ ᱠᱟᱱᱟᱭ, ᱱᱩᱭᱟᱜ ᱚᱯᱷᱤᱥ ᱠᱚᱛᱮ ᱞᱮ ᱨᱟᱯᱟᱜ ᱠᱮᱜᱼᱟ᱾ ᱨᱟᱯᱟᱜ ᱨᱮᱭᱟᱜ ᱠᱟᱨᱚᱱ ᱫᱚ ᱱᱚᱣᱟ ᱜᱮ ᱦᱩᱭᱩᱜ ᱠᱟᱱᱟ ᱡᱮ ᱛᱤᱦᱤᱧ ᱟᱹᱫᱤᱵᱟᱹᱥᱤ ᱜᱟᱶ ᱥᱚᱢᱟᱡᱽ ᱵᱟᱨᱵᱟᱫᱤ ᱟᱨ ᱜᱩᱞᱟᱢ ᱞᱟᱹᱜᱤᱫ ᱛᱮᱫᱚ ᱱᱩᱠᱩ ᱢᱟᱹᱡᱷᱤ ᱯᱟᱨᱜᱟᱱᱟ ᱢᱚᱦᱚᱞ ᱜᱮ ᱢᱟᱱᱮ ᱥᱚᱨᱵᱟᱫᱷᱤᱠ ᱫᱳᱥᱤ ᱠᱟᱱᱟ ᱠᱚ᱾ ᱱᱩᱠᱩ ᱟᱹᱫᱤᱵᱟᱹᱥᱤ ᱥᱚᱥᱟᱥᱚᱱ ᱵᱮᱵᱚᱥᱛᱷᱟ ᱭᱟ ᱴᱨᱟᱭᱵᱟᱞ ᱥᱮᱞᱯᱷ ᱨᱩᱞ ᱥᱤᱥᱴᱮᱢ ᱧᱩᱛᱩᱢ ᱛᱮ ᱵᱚᱝᱥᱚ ᱯᱚᱨᱚᱢᱯᱚᱨᱟᱜᱚᱛ ᱢᱟᱹᱡᱷᱤ ᱠᱚ ᱱᱤᱭᱩᱠᱛᱤᱜ ᱠᱟᱱᱟ, ᱡᱟᱦᱟᱸ ᱫᱚ ᱟᱫᱷᱤᱠᱛᱟᱨ ᱢᱟᱹᱡᱷᱤ ᱯᱟᱨᱜᱟᱱᱟ ᱫᱚ ᱵᱟᱝ ᱠᱚ ᱚᱞ ᱯᱟᱲᱦᱟᱣ ᱠᱟᱱᱟ ᱠᱚ, ᱥᱮ ᱟᱫᱷᱤᱠᱛᱟᱨ ᱢᱟᱹᱡᱷᱤ ᱯᱟᱨᱜᱟᱱᱟ ᱫᱚ ᱵᱩᱞ ᱢᱟᱛᱟᱞ ᱯᱤᱭᱟᱹᱠᱠᱟᱲ ᱠᱟᱱᱟ ᱠᱚ᱾ ᱱᱩᱠᱩ ᱫᱚ ᱰᱟᱹᱱ ᱰᱟᱸᱰᱚᱢ ᱵᱟᱨᱚᱱ ᱟᱨ ᱦᱤᱸᱥᱟᱹ ᱥᱩᱭᱟᱹ ᱞᱩᱛᱩᱨ ᱡᱷᱟᱹᱞᱤ ᱡᱷᱟᱹᱞᱤ ᱢᱮᱱᱟᱜ ᱠᱚᱣᱟ᱾ ᱛᱤᱦᱤᱧ ᱡᱟᱦᱟᱸ ᱫᱚᱵᱚᱱ ᱧᱮᱞᱟ, ᱛᱤᱦᱤᱧ ᱡᱷᱟᱲᱠᱷᱚᱸᱰ ᱨᱮ ᱥᱟᱱᱛᱷᱟᱞᱤ ᱫᱚ ᱯᱨᱚᱛᱷᱚᱢ ᱨᱟᱡᱽ ᱵᱷᱟᱥᱟ ᱵᱮᱱᱟᱜ ᱢᱟ, ᱱᱚᱣᱟ ᱵᱟᱠᱷᱨᱟ ᱛᱮᱦᱚᱸ ᱵᱟᱝ ᱠᱚ ᱨᱚᱲᱮᱫᱼᱟ᱾ ᱛᱤᱦᱤᱧ ᱡᱟᱦᱟᱸ ᱫᱚ ᱟᱹᱫᱤᱵᱟᱹᱥᱤᱭᱟᱜ ᱫᱷᱚᱨᱚᱢ, ᱡᱟᱦᱟᱸ ᱥᱟᱨᱱᱟ ᱫᱷᱚᱨᱚᱢ, ᱱᱚᱣᱟ ᱫᱷᱚᱨᱚᱢ ᱠᱚᱞᱚᱢ ᱠᱳᱰ ᱵᱟᱠᱷᱨᱟ ᱛᱤᱦᱤᱧ ᱟᱹᱰᱤ ᱢᱟᱨᱟᱝ ᱞᱟᱹᱲᱦᱟᱹᱭ ᱦᱩᱭᱩᱜ ᱠᱟᱱ, ᱱᱚᱣᱟ ᱵᱟᱠᱷᱨᱟ ᱛᱮᱦᱚᱸ ᱵᱟᱝ ᱠᱚ ᱨᱚᱲᱮᱫᱼᱟ ᱠᱚ᱾ ᱛᱤᱦᱤᱧ ᱟᱥᱟᱢ ᱨᱮ ᱟᱹᱫᱤᱵᱟᱹᱥᱤ ᱢᱮᱱᱟᱜ ᱠᱚ ᱠᱟᱨᱤᱵ 80 ᱞᱟᱠᱷ ᱜᱟᱱ, ᱱᱩᱠᱩ ᱮᱥᱴᱤ ᱨᱮᱭᱟᱜ ᱥᱩᱪᱤ ᱨᱮᱠᱚ ᱦᱤᱡᱩᱜ ᱢᱟ ᱥᱮᱠᱚ ᱟᱹᱜᱩ ᱠᱚᱢᱟ, ᱱᱚᱣᱟ ᱵᱟᱠᱷᱨᱟ ᱛᱮᱦᱚᱸ ᱵᱟᱝ ᱠᱚ ᱨᱚᱲᱮᱫ ᱠᱚ᱾ ᱢᱟᱱᱮ ᱱᱩᱠᱩ ᱫᱚ ᱥᱟᱨᱟ ᱫᱤᱱ ᱜᱮ ᱡᱚᱢᱟᱠᱚ, ᱧᱩᱭᱟᱠᱚ, ᱨᱟᱹᱥᱠᱟᱹ ᱛᱮᱠᱚ ᱛᱟᱦᱮᱱᱟᱠᱚ᱾ ᱟᱨ ᱡᱟᱦᱟᱸ ᱛᱤᱱᱟᱹᱜ ᱟᱵᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱢᱟᱱ ᱥᱚᱢᱢᱟᱱ, ᱤᱡᱽᱡᱚᱛ, ᱟᱵᱟᱫᱤ, ᱱᱚᱠᱨᱤ ᱪᱟᱹᱠᱨᱤ ᱨᱮᱸᱜᱮᱡ ᱦᱚᱨᱟ ᱨᱮ ᱢᱮᱱᱟᱜᱼᱟ, ᱱᱚᱣᱟ ᱨᱮᱭᱟᱜ ᱟᱣᱟᱡᱽ ᱫᱚ ᱛᱤᱥ ᱦᱚᱸ ᱵᱟᱝ ᱠᱚ ᱨᱚᱲ ᱨᱟᱠᱟᱵᱮᱫᱼᱟ ᱠᱚ᱾ ᱡᱟᱦᱟᱸ ᱱᱚᱣᱟ ᱨᱮᱱ, ᱡᱟᱦᱟᱸ ᱫᱚᱠᱚ ᱢᱮᱛᱟᱭ ᱠᱟᱱᱟ ᱡᱮᱮᱢᱮᱢ ᱥᱚᱨᱠᱟᱨ, ᱱᱩᱭ ᱦᱚᱸ ᱱᱩᱠᱩ ᱢᱟᱱᱮ ᱚᱠᱥᱤᱡᱮᱱᱮ ᱮᱢᱟᱣᱟᱠᱚ ᱠᱟᱱᱟ᱾ ᱪᱮᱫ ᱞᱮᱠᱟ ᱚᱠᱥᱤᱡᱮᱱᱮ ᱮᱢᱟᱣᱟᱠᱚ ᱠᱟᱱᱟ? ᱡᱟᱦᱟᱸ ᱫᱚ ᱥᱩᱨ ᱫᱤᱱ ᱨᱮᱜᱮ ᱜᱷᱳᱥᱱᱟ ᱟᱠᱟᱫᱟ, ᱛᱤᱦᱤᱧ ᱢᱟᱱᱮ ᱱᱩᱠᱩ ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱠᱟᱱᱟ ᱠᱚ, ᱯᱨᱚᱛᱮᱠ ᱢᱟᱹᱡᱷᱤ ᱯᱟᱨᱜᱟᱱᱟ ᱠᱚ ᱢᱚᱴᱚᱨ ᱥᱟᱭᱠᱮᱞᱮ ᱮᱢᱟᱣᱟᱠᱚᱣᱟ, ᱥᱟᱞᱟᱜ ᱛᱮ ᱢᱟᱹᱡᱷᱤ ᱦᱟᱣᱩᱥ ᱦᱚᱸ ᱮᱢᱟᱣᱟᱠᱚᱣᱟ, ᱟᱨ ᱥᱟᱞᱟᱜ ᱛᱮ ᱡᱟᱦᱟᱸ ᱫᱚ ᱞᱩᱱᱛᱤ ᱠᱩᱲᱤ ᱥᱮ ᱵᱟᱹᱨᱭᱟᱹᱛ ᱠᱚᱲᱟ ᱰᱮᱨᱟᱜ ᱞᱟᱹᱜᱤᱫ ᱛᱮ ᱢᱤᱫᱴᱮᱡ ᱚᱱᱠᱟᱱ ᱴᱷᱟᱶ ᱡᱟᱭᱜᱟᱭ ᱮᱢᱟᱣᱟᱠᱚᱣᱟ᱾ ᱟᱞᱮ ᱱᱚᱣᱟ ᱥᱮᱸᱜᱮᱞ ᱛᱚᱨᱚᱯ ᱥᱮᱫ ᱠᱷᱚᱡ ᱟᱞᱮ ᱱᱚᱣᱟ ᱠᱚᱞᱮ ᱵᱤᱨᱳᱫᱷᱮᱜᱼᱟ ᱞᱮ᱾ ᱟᱨ ᱥᱮᱸᱜᱮᱞ ᱱᱚᱣᱟᱭ ᱜᱷᱳᱥᱱᱟᱭᱮᱜᱼᱟ ᱡᱮ ᱦᱤᱡᱩᱜ ᱠᱟᱱ ᱫᱤᱱ ᱨᱮ ᱥᱮᱸᱜᱮᱞ ᱡᱚᱞᱫ ᱜᱮ ᱥᱩᱯᱨᱤᱢ ᱠᱳᱨᱴ ᱨᱮᱭᱟᱜ ᱫᱟᱨᱣᱟᱡᱟᱭ ᱠᱷᱟᱴᱠᱷᱟᱴᱟᱣᱟ᱾ ᱟᱨ ᱱᱚᱣᱟ ᱵᱟᱠᱷᱨᱟ ᱛᱮ ᱟᱞᱮ ᱢᱟᱱᱮ ᱡᱚᱞᱫ ᱜᱮ ᱱᱩᱠᱩ ᱵᱟᱠᱷᱨᱟ ᱛᱮ ᱟᱞᱮ ᱞᱮ ᱠᱟᱨᱣᱟᱭ ᱞᱮ ᱪᱤᱠᱟᱹᱭᱟ᱾ ᱟᱫᱚ ᱴᱷᱤᱠ ᱜᱮᱭᱟ, ᱱᱚᱣᱟ ᱟᱞᱮ ᱛᱤᱦᱤᱧ ᱱᱚᱣᱟ ᱠᱚ ᱢᱩᱫᱽᱫᱟ ᱞᱮᱠᱟ ᱛᱮᱜᱮ ᱟᱞᱮ ᱱᱚᱣᱟ ᱠᱚᱞᱮ ᱥᱟᱵ ᱨᱟᱠᱟᱵ ᱠᱟᱫᱟ᱾ ᱟᱨ ᱡᱟᱦᱟᱸ ᱫᱚ ᱛᱤᱦᱤᱧ ᱥᱟᱱᱛᱟᱲ ᱯᱟᱨᱜᱟᱱᱟ ᱨᱮᱭᱟᱜ ᱢᱟᱱᱮ ᱟᱹᱛᱩ ᱯᱤᱪᱷᱟᱹ ᱢᱟᱱᱮ ᱠᱚᱭ ᱚᱱᱠᱟ ᱟᱹᱛᱩ ᱜᱮ ᱯᱟᱥᱮᱡ ᱢᱮᱱᱟᱜᱼᱟ, ᱡᱟᱦᱟᱸ ᱫᱚ ᱢᱟᱱᱮ ᱠᱷᱨᱤᱥᱪᱟᱱ ᱢᱟᱹᱡᱷᱤ ᱥᱮ ᱫᱤᱠᱩ ᱢᱟᱹᱡᱷᱤ ᱦᱚᱸ ᱚᱱᱟᱨᱮ ᱢᱟᱱᱮ ᱠᱚ ᱵᱮᱱᱟᱣ ᱠᱟᱱᱟ ᱠᱚ᱾ ᱟᱨ ᱱᱚᱣᱟ ᱠᱚ ᱟᱞᱮ ᱞᱮ ᱱᱤᱱᱫᱟᱹᱭᱮᱫ ᱠᱟᱱᱟ᱾ ᱪᱮᱫᱟᱜ ᱥᱮ ᱛᱤᱦᱤᱧ ᱢᱟᱱᱮ ᱫᱤᱠᱩ ᱢᱟᱹᱡᱷᱤ ᱥᱮ ᱠᱷᱨᱤᱥᱪᱟᱱ ᱢᱟᱹᱡᱷᱤ ᱡᱩᱫᱤ ᱵᱮᱱᱟᱜ ᱟᱭ, ᱮᱱᱠᱷᱟᱱ ᱛᱤᱦᱤᱧ ᱫᱚ ᱟᱹᱫᱤᱵᱟᱹᱥᱤᱭᱟᱜ ᱢᱟᱱᱮ ᱦᱟᱥᱟ ᱵᱷᱟᱥᱟ, ᱡᱟᱹᱛᱤ, ᱫᱷᱚᱨᱚᱢ, ᱢᱟᱱ ᱥᱚᱢᱢᱟᱱ ᱵᱟᱧᱪᱟᱣ ᱞᱟᱹᱜᱤᱫ ᱛᱮᱫᱚ ᱱᱩᱠᱩ ᱫᱚ ᱵᱟᱝ ᱠᱚ ᱨᱚᱲ ᱨᱟᱠᱟᱵᱟ ᱟᱨ ᱵᱟᱝ ᱠᱚ ᱜᱚᱲᱚᱜᱼᱟ᱾ ᱟᱫᱚ ᱴᱷᱤᱠ ᱜᱮᱭᱟ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱚᱱᱛᱞᱟᱞ ᱢᱩᱨᱢᱩ ᱟᱨ ᱟᱹᱞᱤᱧ ᱫᱚ ᱯᱟᱛᱱᱟ ᱯᱨᱚᱠᱷᱚᱸᱰ ᱥᱮᱸᱜᱮᱞ